ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ ᱢᱤᱫᱴᱟᱝ ᱵᱷᱟᱭᱨᱟᱞ ᱠᱚᱲᱟ ᱤᱫᱤ ᱠᱟᱛᱮᱫ, ᱢᱮᱱᱫᱚ ᱤᱱᱥᱴᱟᱜᱨᱟᱢ ᱨᱮ ᱱᱚᱝᱠᱟᱭ ᱵᱷᱟᱭᱨᱟᱞ ᱟᱠᱟᱱᱟᱭ, ᱡᱟᱦᱟᱸ ᱛᱤᱱ ᱨᱮᱜᱮ ᱤᱱᱥᱴᱟᱜᱨᱟᱢ ᱮᱢ ᱨᱟᱲᱟᱭᱟ, ᱩᱱᱤᱭᱟᱜ ᱯᱷᱤᱜᱚᱨ ᱜᱮ ᱦᱤᱡᱩᱜ ᱠᱟᱱᱟ ᱥᱟᱢᱱᱟ ᱨᱮ᱾ ᱩᱱᱤᱭᱟᱜ, ᱢᱟᱱᱮ ᱟᱡ ᱡᱟᱦᱟᱸᱭ ᱥᱮᱨᱮᱧ ᱠᱟᱜᱼᱟᱭ, ᱚᱱᱟ ᱥᱮᱨᱮᱧ ᱤᱫᱤ ᱠᱟᱛᱮ ᱟᱹᱰᱤᱜᱟᱱ ᱨᱤᱞᱥ ᱠᱚ ᱵᱮᱱᱟᱣᱮᱫᱼᱟ, ᱟᱹᱰᱤᱜᱟᱱ ᱴᱨᱚᱞ ᱦᱚᱸᱠᱚ ᱴᱨᱚᱞᱮ ᱠᱟᱱᱟ, ᱟᱹᱰᱤᱜᱟᱱ ᱢᱟᱱᱮ ᱠᱚᱢᱮᱰᱤ ᱟᱱᱫᱟᱡᱽ ᱛᱮᱜᱮ ᱡᱟᱹᱥᱛᱤ ᱫᱚ ᱵᱷᱤᱰᱤᱭᱳ ᱫᱚᱠᱚ ᱵᱮᱱᱟᱣᱮᱫᱼᱟ᱾ ᱢᱮᱱᱠᱷᱟᱱ ᱥᱟᱹᱨᱤ ᱠᱟᱹᱦᱱᱤ ᱫᱚ ᱟᱡᱟᱜ ᱯᱟᱹᱪᱷᱞᱟᱹ ᱨᱮ ᱡᱟᱦᱟᱸ ᱩᱠᱩ ᱟᱠᱟᱱᱟ, ᱚᱱᱟ ᱟᱸᱡᱚᱢ ᱞᱮᱠᱷᱟᱱ ᱫᱚ ᱟᱹᱰᱤ ᱦᱟᱦᱟᱲᱟ ᱵᱩᱡᱷᱟᱹᱜᱼᱟ᱾ ᱡᱮᱦᱮᱛᱩ ᱩᱱᱤ ᱯᱟᱜᱽᱞᱟ ᱞᱮᱠᱟᱭ ᱧᱮᱞᱚᱜ ᱠᱟᱱᱟᱭ, ᱚᱱᱟ ᱠᱷᱟᱹᱛᱤᱨ ᱟᱹᱰᱤᱜᱟᱱ ᱠᱚᱢᱮᱰᱤ ᱟᱠᱟᱨ ᱛᱮᱠᱚ ᱵᱮᱱᱟᱣᱮ ᱠᱟᱱᱟ᱾ ᱩᱱᱤ ᱠᱚᱲᱟ ᱫᱚ ᱡᱟᱢᱥᱮᱫᱽᱯᱩᱨ ᱴᱟᱴᱟ ᱥᱮᱫᱤᱡ ᱠᱟᱱᱟᱭ, ᱡᱷᱟᱲᱠᱷᱚᱸᱰ ᱨᱤᱱᱤᱡ ᱠᱟᱱᱟᱭ, ᱡᱟᱦᱟᱸ ᱵᱟᱲᱟᱭᱚᱜ ᱠᱟᱱᱟ᱾ ᱟᱫᱚ ᱱᱤᱛᱚᱜ ᱪᱤᱠᱟᱹᱛᱮ ᱵᱷᱟᱭᱨᱟᱞ ᱮᱱᱟ, ᱚᱱᱟ ᱫᱚ ᱦᱟᱸᱜ ᱥᱳᱥᱟᱞ ᱢᱤᱰᱤᱭᱟ ᱨᱮᱱᱟᱜ ᱯᱟᱣᱟᱨ ᱵᱚᱱ ᱞᱟᱹᱭ ᱫᱟᱲᱮᱭᱟᱜᱼᱟ᱾ ᱵᱟᱝ ᱞᱟᱹᱭᱚᱜᱚᱜᱼᱟ ᱚᱠᱚᱭ ᱦᱚᱲ ᱛᱤᱱᱨᱮ ᱵᱷᱟᱭᱨᱟᱞ ᱜᱚᱫ ᱠᱟᱭᱟ᱾ ᱟᱫᱚ ᱩᱱᱤ ᱡᱟᱦᱟᱸ ᱰᱟᱭᱞᱚᱜ ᱮ ᱢᱟᱨᱟᱣ ᱠᱟᱜᱼᱟᱭ, ᱚᱱᱟ ᱢᱟᱲᱟᱝ ᱵᱚᱱ ᱟᱸᱡᱚᱢ ᱧᱚᱜ ᱞᱮᱜᱮ, ᱛᱟᱨᱯᱚᱨᱮ ᱦᱟᱸᱜ ᱡᱷᱚᱛᱚ ᱜᱷᱚᱴᱚᱱᱟ ᱵᱚᱱ ᱨᱚᱯᱚᱲᱟ, ᱢᱟᱱᱮ ᱢᱩᱲ ᱠᱷᱚᱡ᱾ ᱢᱤᱫᱴᱟᱝ ᱡᱷᱚᱛᱚ ᱠᱷᱚᱡ ᱯᱷᱮᱢᱚᱥ ᱰᱟᱭᱞᱚᱜ ᱛᱟᱭ ᱦᱩᱭᱩᱜ ᱠᱟᱱᱟ, "ᱠᱨᱤᱥ ᱠᱟ ᱜᱟᱱᱟ ᱥᱩᱱᱮᱜᱟ, ᱠᱨᱤᱥ ᱠᱟ ᱜᱟᱱᱟ?" ᱨᱤᱛᱤᱠ ᱨᱳᱥᱚᱱ, ᱠᱨᱤᱥ ᱠᱟ ᱜᱟᱱᱟ᱾ ᱚᱱᱟ ᱠᱟᱹᱴᱤᱡ ᱵᱚᱱ ᱟᱸᱡᱚᱢ ᱧᱚᱜᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱩᱭ ᱦᱚᱸ ᱵᱟᱭ ᱵᱟᱲᱟᱭ ᱛᱟᱦᱮᱸᱜ ᱟᱭ ᱱᱚᱜᱼᱚᱭ ᱱᱚᱣᱟ ᱰᱟᱭᱞᱚᱜ ᱤᱧᱟᱹᱜ ᱵᱷᱟᱭᱨᱟᱞᱚᱜᱼᱟ ᱟᱨ ᱵᱟᱝ ᱱᱚᱣᱟ ᱥᱮᱨᱮᱧ ᱤᱧᱟᱹᱜ ᱵᱷᱟᱭᱨᱟᱞᱚᱜᱼᱟ ᱢᱮᱱᱛᱮ᱾ ᱟᱸᱡᱚᱢ ᱠᱮᱫ ᱛᱟᱵᱚᱱᱟᱯᱮ, ᱱᱚᱣᱟ ᱛᱟᱦᱮᱸ ᱠᱟᱱᱟ ᱠᱨᱤᱥ ᱠᱟ ᱜᱟᱱᱟ᱾ ᱱᱚᱣᱟ ᱠᱨᱤᱥ ᱠᱟ ᱜᱟᱱᱟ ᱨᱮ ᱱᱩᱱᱟᱹᱜ ᱮ ᱵᱷᱟᱭᱨᱟᱞ ᱟᱠᱟᱱᱟᱭ, ᱡᱟᱦᱟᱸᱭ ᱦᱚᱸ ᱨᱤᱞᱥ ᱮ ᱵᱮᱱᱟᱣᱮᱫᱼᱟᱭ, ᱞᱟᱥᱴ ᱨᱮ ᱥᱴᱩᱰᱤᱭᱳ ᱵᱟᱞᱟ ᱤᱫᱤ ᱠᱟᱛᱮᱫ ᱥᱮᱨᱮᱧ ᱠᱚ ᱨᱮᱠᱚᱨᱰᱤᱝ ᱠᱮᱜᱼᱟ, ᱵᱮᱱᱟᱣ ᱠᱮᱜᱼᱟ ᱠᱚ᱾ ᱥᱟᱹᱨᱤ ᱠᱟᱛᱷᱟ ᱫᱚ ᱦᱩᱭᱩᱜ ᱠᱟᱱᱟ, ᱩᱱᱤ ᱫᱚ ᱯᱟᱜᱽᱞᱟ ᱦᱚᱸ ᱵᱟᱭ ᱯᱟᱜᱽᱞᱟᱭ ᱥᱮ ᱵᱚᱠᱟ ᱦᱚᱸ ᱵᱟᱭ ᱵᱚᱠᱟᱭ᱾ ᱡᱩᱫᱤ ᱯᱟᱜᱽᱞᱟ ᱠᱚᱜᱼᱟᱭ ᱥᱮ, ᱜᱮᱨ ᱠᱮᱠᱚᱣᱟᱭ, ᱵᱟᱠᱷᱟᱡ ᱮ ᱫᱟᱹᱲ ᱠᱮᱭᱟᱭ ᱦᱟᱱᱛᱮ ᱱᱟᱛᱮ᱾ ᱪᱮᱫ ᱦᱚᱸ ᱵᱟᱝᱟ, ᱦᱚᱲ ᱥᱟᱞᱟᱜ ᱮ ᱨᱚᱯᱚᱲ ᱠᱟᱱᱟᱭ, ᱯᱩᱨᱟᱹ ᱠᱞᱤᱭᱟᱨ ᱮ ᱨᱚᱯᱚᱲ ᱠᱟᱱᱟᱭ, ᱡᱷᱚᱛᱚᱱᱟᱜ ᱜᱮᱭ ᱞᱟᱹᱭᱮᱜᱼᱟᱭ᱾ ᱟᱨ ᱵᱚᱠᱟ ᱠᱷᱟᱱ ᱫᱚᱠᱚ ᱜᱮᱸᱰᱟᱣ ᱠᱮᱭᱟ᱾ ᱩᱱᱤ ᱥᱮᱨᱮᱧᱮᱜᱼᱟᱭ, ᱡᱟᱦᱟᱸ ᱜᱮ ᱯᱩᱭᱥᱟᱹ ᱠᱚ ᱮᱢᱟᱭ ᱠᱟᱱᱟ, ᱱᱤᱛ ᱢᱟ ᱟᱨᱦᱚᱸᱭ ᱞᱟᱹᱭᱮᱜᱼᱟᱭ, "ᱦᱟᱹᱴ, ᱤᱱᱟᱹᱜ ᱯᱩᱭᱥᱟᱹ ᱛᱮᱫᱚ ᱵᱟᱹᱧ ᱥᱮᱨᱮᱧᱟ, 10 ᱴᱟᱠᱟ, 20 ᱴᱟᱠᱟ ᱯᱮ ᱥᱟᱵ ᱟᱹᱧ ᱠᱟᱱᱟ ᱟᱨ ᱯᱮ ᱥᱮᱨᱮᱧ ᱦᱚᱪᱚᱧ ᱠᱟᱱᱟ, ᱪᱤᱞᱤ ᱯᱮ ᱧᱟᱢ ᱠᱟᱹᱫᱤᱧᱟ? ᱤᱧ ᱫᱚ ᱤᱱᱟᱹᱜ ᱯᱩᱭᱥᱟᱹ ᱛᱮ ᱵᱟᱹᱧ ᱥᱮᱨᱮᱧᱟ, ᱱᱤᱛᱚᱜ ᱫᱚ ᱤᱧ ᱫᱚ 1000 ᱴᱟᱠᱟ ᱠᱟᱛᱮᱫ ᱤᱧ ᱦᱟᱛᱟᱣᱟ, ᱮᱸᱰᱮ ᱮᱱᱟᱧ ᱥᱮᱨᱮᱧᱟ᱾" ᱢᱮᱱᱫᱚ ᱵᱚᱠᱟ ᱦᱚᱸ ᱵᱟᱭ ᱵᱚᱠᱟᱭ ᱥᱮ ᱯᱟᱜᱽᱞᱟ ᱦᱚᱸ ᱵᱟᱭ ᱯᱟᱜᱽᱞᱟᱭ᱾ ᱢᱟᱱᱮ ᱱᱚᱣᱟ ᱯᱚᱨᱤᱥᱛᱷᱤᱛᱤ ᱜᱮ ᱩᱱᱤᱭᱟᱜ, ᱢᱟᱱᱮ ᱪᱮᱫ ᱤᱧ ᱞᱟᱹᱭᱟ, ᱠᱚᱢᱮᱰᱤ ᱟᱠᱟᱨ ᱛᱮ ᱟᱨ ᱵᱟᱝ ᱢᱚᱡᱟᱠ ᱠᱚ ᱩᱰᱟᱹᱣᱮᱫ ᱛᱟᱭᱟ, ᱢᱟᱱᱮ ᱥᱟᱶᱛᱟ ᱨᱮᱱ ᱦᱚᱲ᱾ ᱮᱠᱪᱩᱭᱮᱞᱤ ᱢᱤᱢᱤᱫᱴᱟᱝ ᱠᱟᱛᱷᱟᱭ ᱞᱟᱹᱭ ᱠᱟᱜᱼᱟᱭ ᱩᱱᱤ, ᱚᱱᱟ ᱠᱚᱫᱚ ᱤᱧ ᱫᱚ ᱥᱟᱹᱨᱤ ᱞᱮᱠᱟᱧ ᱵᱩᱡᱷᱟᱹᱣᱮᱫᱼᱟ, ᱦᱚᱲ ᱫᱚ ᱦᱟᱸᱜ ᱮᱲᱮ ᱠᱚ ᱵᱩᱡᱷᱟᱹᱣᱮᱫᱼᱟ ᱥᱮ ᱠᱚᱢᱮᱰᱤ ᱠᱚ ᱵᱩᱡᱷᱟᱹᱣᱮᱫᱼᱟ᱾ ᱩᱱᱤ ᱠᱤᱪᱷᱩᱜᱟᱱ ᱠᱟᱛᱷᱟᱭ ᱞᱟᱹᱭ ᱠᱟᱜᱼᱟᱭ, "ᱤᱧ ᱟᱭᱳ ᱫᱚᱭ ᱟᱺᱜᱤᱨ ᱮᱱᱟᱭ, ᱠᱤᱥᱤ ᱠᱮ ᱥᱟᱛ ᱵᱷᱟᱜᱽ ᱜᱟᱭᱟ", ᱚᱱᱠᱟᱭ ᱞᱟᱹᱭᱮᱫᱼᱟ᱾ ᱤᱧ ᱵᱟᱵᱟ ᱪᱷᱩᱴᱠᱤ ᱟᱹᱜᱩ ᱠᱮᱫᱮᱭᱟᱭ, ᱥᱟᱹᱣᱛᱟᱹᱞᱤ ᱢᱟ ᱤᱧ ᱡᱚᱢᱟᱜ ᱵᱟᱭ ᱤᱢᱟᱹᱧ ᱠᱟᱱᱟᱭ, ᱚᱱᱠᱟᱭ ᱞᱟᱹᱭᱮᱜᱼᱟ᱾ ᱪᱷᱩᱴᱠᱤ ᱟᱭᱳ ᱤᱧ ᱡᱚᱢᱟᱜ ᱵᱟᱭ ᱤᱢᱟᱹᱧ ᱠᱟᱱᱟ, ᱤᱧ ᱵᱟᱵᱟ ᱦᱚᱸᱭ ᱜᱚᱡ ᱦᱚᱪᱚ ᱠᱮᱫᱮᱭᱟ᱾ ᱤᱧ ᱟᱭᱳᱣᱟᱜ ᱧᱩᱛᱩᱢ ᱫᱚ ᱯᱟᱨᱵᱚᱛᱤ ᱛᱟᱦᱮᱸ ᱠᱟᱱᱟ, ᱤᱧ ᱵᱟᱵᱟᱣᱟᱜ ᱧᱩᱛᱩᱢ ᱫᱚ ᱞᱟᱞᱟᱭ ᱛᱟᱦᱮᱸ ᱠᱟᱱᱟ᱾ ᱟᱫᱚ ᱱᱩᱠᱩ ᱢᱚᱡᱟᱠ ᱛᱮᱠᱚ ᱠᱩᱞᱤᱭᱮ ᱠᱟᱱᱟ ᱡᱟᱦᱟᱸᱭ ᱯᱟᱵᱽᱞᱤᱠ, "ᱚᱦᱚ ᱞᱟᱞᱟ, ᱩᱱᱤ ᱞᱟᱞᱟ ᱜᱩᱱᱰᱟ?" "ᱵᱟᱝᱟ, ᱵᱟᱝᱟ, ᱤᱧ ᱵᱟᱵᱟ ᱫᱚ ᱜᱩᱱᱰᱟ ᱯᱷᱩᱱᱰᱟ ᱫᱚ ᱵᱟᱭ ᱛᱟᱦᱮᱸ ᱠᱟᱱᱟ, ᱤᱧ ᱵᱟᱵᱟ ᱫᱚ ᱵᱮᱥ ᱦᱚᱲᱮ ᱛᱟᱦᱮᱸ ᱠᱟᱱᱟ᱾" ᱢᱟᱱᱮ ᱱᱚᱣᱟ ᱟᱡᱟᱜ ᱨᱚᱲ ᱨᱮᱱᱟᱜ ᱟᱱᱫᱟᱡᱽ ᱠᱷᱚᱡ ᱵᱩᱡᱷᱟᱹᱜᱼᱟ ᱛᱤᱱᱟᱹᱜ ᱫᱩᱠ ᱢᱮᱱᱟᱜᱼᱟ ᱟᱡᱟᱜ ᱢᱚᱱᱮ ᱨᱮ᱾ ᱫᱩᱱᱤᱭᱟᱹ ᱦᱚᱲᱮ ᱴᱷᱤᱠᱟᱹ ᱪᱟᱵᱟ ᱠᱟᱜ ᱠᱚᱣᱟ᱾ ᱩᱱᱤ ᱵᱟᱰᱟᱭᱟᱭ ᱛᱮᱦᱮᱧ ᱠᱚ ᱤᱭᱩᱡᱤᱧ ᱠᱟᱱᱟ ᱥᱳᱥᱟᱞ ᱢᱤᱰᱤᱭᱟ ᱢᱟᱫᱽᱫᱷᱚᱢ ᱛᱮ, ᱯᱩᱭᱥᱟᱹ ᱠᱚ ᱤᱢᱟᱹᱧ ᱠᱟᱱᱟ 10-20, ᱤᱱᱟᱹ ᱯᱚᱨᱮ ᱟᱨᱦᱚᱸ ᱠᱚ ᱵᱟᱹᱜᱤᱭᱟᱹᱧ ᱠᱟᱱᱟ᱾ ᱟᱨᱦᱚᱸ ᱫᱚᱥᱟᱨ ᱟᱨᱦᱚᱸᱭ ᱪᱟᱞᱟᱜ ᱠᱟᱱᱟᱭ ᱠᱚᱪᱨᱟ ᱠᱷᱟᱱᱟ ᱛᱮ᱾ ᱩᱱᱤᱭᱟᱜ ᱠᱟᱹᱢᱤ ᱫᱚ ᱦᱩᱭᱩᱜ ᱠᱟᱱᱟ ᱵᱩᱛᱩᱞ ᱠᱚᱠᱚ ᱦᱟᱞᱟᱝ ᱵᱟᱲᱟᱭᱟ ᱵᱩᱨᱟᱹ ᱨᱮ, ᱚᱱᱮ ᱚᱱᱟ ᱛᱟᱭ ᱠᱟᱹᱢᱤ᱾ ᱚᱱᱟ ᱠᱟᱛᱮ ᱟᱨᱦᱚᱸ ᱥᱮᱛᱟᱜ ᱠᱷᱟᱱ ᱜᱮ ᱚᱸᱰᱮ ᱪᱟᱞᱟᱜ ᱠᱟᱱᱟ᱾ ᱟᱫᱚ ᱠᱚ ᱢᱮᱛᱟᱭ ᱠᱟᱱᱟ, "ᱱᱚᱣᱟ ᱞᱟᱭᱤᱯᱷ ᱫᱚ ᱵᱟᱹᱜᱤᱭᱟᱜ ᱢᱮ, ᱟᱢ ᱫᱚ ᱦᱤᱡᱩᱜ ᱢᱮ ᱟᱞᱮ ᱥᱟᱞᱟᱜ ᱛᱮ, ᱵᱮᱥ ᱞᱟᱭᱤᱯᱷ ᱞᱮ ᱮᱢᱟᱢᱟ᱾" ᱵᱮᱥ ᱞᱟᱭᱤᱯᱷ ᱛᱤᱱᱟᱹᱜ ᱫᱤᱱᱮᱢ ᱮᱢᱟᱭᱟ ᱩᱱᱤ? ᱱᱤᱭᱟᱹ ᱢᱟᱲᱟᱝ ᱨᱮ ᱨᱟᱱᱩ ᱢᱚᱱᱰᱚᱞᱟᱜ ᱠᱟᱛᱷᱟ ᱵᱚᱱ ᱵᱟᱲᱟᱭ ᱜᱮᱭᱟ᱾ ᱨᱟᱱᱩ ᱢᱚᱱᱰᱚᱞᱮ ᱵᱷᱟᱭᱨᱟᱞ ᱞᱮᱱᱟᱭ ᱟᱹᱰᱤᱜᱟᱱ ᱥᱮᱨᱮᱧ ᱢᱟᱫᱽᱫᱷᱚᱢ ᱛᱮ, ᱤᱫᱤ ᱠᱮᱫᱮᱭᱟ ᱠᱚ ᱢᱩᱢᱵᱟᱭ, ᱜᱚᱴᱟ ᱥᱮᱨᱮᱧ ᱦᱚᱪᱚ ᱠᱮᱫᱮᱭᱟ ᱠᱚ᱾ ᱤᱱᱟᱹ ᱯᱚᱨᱮ ᱛᱤᱱᱟᱹᱜ ᱫᱤᱱᱮᱢ ᱟᱥᱮᱱᱮᱭᱟ ᱩᱱᱤ ᱫᱚ? ᱟᱨᱦᱚᱸ ᱡᱟᱦᱟᱸ ᱞᱮᱠᱟ ᱠᱚ ᱥᱮᱭ ᱚᱱᱠᱟ ᱜᱮ ᱟᱨᱦᱚᱸ ᱠᱚ ᱵᱟᱹᱜᱤᱭᱟᱫᱮᱭᱟ᱾ ᱟᱨᱦᱚᱸ ᱱᱤᱛᱚᱜ ᱫᱩᱥᱨᱟᱹ ᱠᱚᱠᱚᱭ ᱡᱩᱜᱤ ᱯᱟᱞᱴᱟᱣ ᱟᱠᱟᱱᱟ, ᱱᱤᱛᱚᱜ ᱟᱨᱦᱚᱸᱭ ᱠᱚᱠᱚᱭ ᱠᱟᱱᱟ᱾ ᱱᱩᱭ ᱦᱚᱸ ᱦᱟᱸᱜ ᱚᱱᱠᱟ ᱜᱮ, ᱤᱧ ᱱᱚᱣᱟ ᱜᱮᱨᱮᱱᱴᱤᱧ ᱞᱟᱹᱭᱮᱜᱼᱟ᱾ ᱥᱟᱶᱛᱟ ᱨᱮᱱ ᱦᱚᱲ ᱫᱚ ᱢᱚᱛᱞᱚᱵᱤ ᱦᱚᱲ ᱠᱟᱱᱟ ᱠᱚ᱾ ᱱᱤᱛᱚᱜ ᱮ ᱵᱷᱟᱭᱨᱟᱞ ᱟᱠᱟᱱᱟᱭ, ᱱᱤᱛ ᱩᱱᱤᱭᱟᱜ ᱵᱷᱤᱰᱤᱭᱳ ᱩᱴᱷᱟᱹᱣ ᱠᱟᱛᱮᱫ ᱠᱚ ᱟᱲᱟᱜᱮᱜᱼᱟ, ᱡᱮᱢᱚᱱ ᱟᱠᱚᱣᱟᱜ ᱵᱷᱤᱭᱩᱡᱽ ᱠᱚ ᱦᱤᱡᱩᱜ ᱢᱟ᱾ ᱚᱱᱟ ᱵᱟᱠᱷᱨᱟ ᱛᱮ ᱟᱹᱰᱤ ᱜᱟᱱ ᱦᱚᱲ ᱠᱷᱟᱹᱞᱤ ᱡᱟᱦᱟᱱᱟᱜ ᱜᱮᱠᱚ ᱠᱩᱞᱤ ᱠᱟᱱᱟ᱾ ᱩᱱᱤ ᱞᱟᱹᱭᱮᱜᱼᱟ, "ᱟᱞᱚᱯᱮ ᱠᱩᱞᱤ ᱵᱟᱲᱟᱭᱤᱧᱟ, ᱤᱧ ᱯᱮ ᱜᱚᱡᱤᱧ ᱞᱟᱹᱜᱤᱫᱼᱟ ᱥᱮ ᱪᱮᱫ? ᱟᱯᱮ ᱡᱟᱦᱟᱸ ᱞᱮᱠᱟ ᱯᱮ ᱠᱩᱞᱤᱧ ᱠᱟᱱᱟ, ᱢᱩᱪᱟᱹᱫ ᱨᱮ ᱤᱧ ᱢᱤᱫ ᱫᱤᱱ ᱦᱟᱸᱜ ᱤᱧ ᱜᱩᱡᱩᱜ ᱜᱮᱭᱟ, ᱵᱟᱹᱧ ᱵᱟᱧᱪᱟᱣ ᱫᱟᱲᱮᱭᱟᱜᱼᱟ, ᱯᱚᱨᱮᱥᱟᱱ ᱪᱟᱵᱟ ᱠᱤᱫᱤᱧᱟᱯᱮ᱾" ᱫᱤᱱ ᱥᱟᱨᱟ ᱵᱩᱢ ᱤᱫᱤ ᱠᱟᱛᱮ ᱢᱚᱪᱟ ᱨᱮᱠᱚ ᱤᱱᱴᱟᱨᱵᱷᱤᱭᱩ ᱠᱚ ᱦᱟᱛᱟᱣᱮᱫ ᱛᱟᱭᱟ᱾ ᱩᱱᱤᱭᱟᱜ ᱯᱚᱨᱤᱥᱛᱷᱤᱛᱤ ᱠᱷᱟᱨᱟᱯ ᱜᱮᱭᱟ᱾ ᱩᱱᱤ ᱡᱚᱢᱟᱭ ᱪᱮᱫ, ᱛᱟᱦᱮᱱᱟᱭ ᱚᱠᱟᱨᱮ, ᱚᱱᱟ ᱯᱩᱨᱟᱹ ᱟᱹᱰᱤ ᱢᱟᱨᱟᱝ ᱴᱮᱱᱥᱚᱱ᱾ ᱦᱟᱸᱰᱮ ᱱᱟᱰᱮ ᱜᱤᱛᱤᱡ ᱠᱚᱜ ᱠᱟᱱᱟᱭ ᱠᱚᱪᱨᱟ ᱠᱷᱟᱱᱟ ᱨᱮ, ᱦᱟᱸᱰᱮ ᱵᱩᱛᱩᱞ ᱠᱚᱭ ᱦᱟᱞᱟᱝ ᱵᱟᱲᱟᱭᱮᱫᱼᱟᱭ, ᱚᱠᱚᱭ ᱠᱚ ᱯᱩᱭᱥᱟᱹ ᱠᱚᱠᱚ ᱮᱢᱟᱭ ᱠᱟᱱᱟ ᱥᱮ ᱪᱮᱫ ᱡᱚᱢ ᱛᱮ ᱦᱮᱱᱟᱭ, ᱟᱡ ᱜᱮ ᱵᱟᱲᱟᱭᱟᱭ᱾ ᱛᱚ ᱚᱱᱠᱟᱱ ᱯᱚᱨᱤᱥᱛᱷᱤᱛᱤ ᱨᱮ ᱩᱱᱤᱭᱟᱜ ᱢᱚᱡᱟᱠ ᱠᱚ ᱩᱰᱟᱹᱣᱮᱫᱼᱟ, ᱩᱱᱤ ᱤᱫᱤ ᱠᱟᱛᱮᱫ ᱠᱚ ᱟᱹᱰᱤᱜᱟᱱ ᱵᱷᱤᱰᱤᱭᱳ ᱠᱚᱠᱚ ᱵᱮᱱᱟᱣᱮᱫᱼᱟ᱾ ᱩᱱᱤ ᱵᱮᱥ ᱴᱷᱤᱠᱮ ᱵᱟᱲᱟᱭᱟ ᱱᱩᱠᱩ ᱦᱚᱲ ᱫᱚ ᱢᱚᱛᱞᱚᱵᱤ ᱦᱚᱲ ᱠᱟᱱᱟ ᱠᱚ, ᱚᱱᱟ ᱠᱷᱟᱹᱛᱤᱨ ᱫᱚᱥᱟᱨ ᱟᱨᱦᱚᱸ ᱚᱱᱟ ᱠᱚᱪᱨᱟ ᱠᱷᱟᱱᱟ ᱜᱮ ᱪᱟᱞᱟᱜ ᱠᱟᱱᱟᱭ᱾ ᱟᱨ ᱛᱤᱱᱟᱹᱜ ᱫᱤᱱᱮᱢ ᱤᱫᱤᱭᱮᱭᱟ? ᱤᱫᱤᱭᱮᱭᱟᱢ, ᱛᱮᱦᱮᱧᱮᱢ ᱤᱫᱤ ᱠᱮᱫᱮᱭᱟ, ᱫᱚᱛᱚ ᱯᱮᱱᱴ ᱠᱚᱠᱚ ᱠᱤᱨᱤᱧ ᱠᱟᱣᱫᱮᱭᱟ ᱠᱤᱪᱷᱩᱜᱟᱱ, ᱟᱹᱰᱤ ᱵᱮᱥ ᱠᱟᱹᱢᱤ ᱠᱚ ᱠᱚᱨᱟᱣ ᱠᱟᱜᱼᱟ᱾ ᱠᱤᱪᱷᱩᱜᱟᱱ ᱫᱚᱛᱚ ᱯᱮᱱᱴ ᱠᱚ ᱠᱤᱨᱤᱧ ᱠᱟᱣᱫᱮᱭᱟ, ᱛᱩᱯᱩ ᱯᱷᱟᱨᱪᱟ ᱠᱟᱫᱮᱭᱟ ᱠᱚ ᱥᱚ ᱥᱟᱵᱚᱱ ᱥᱚ ᱥᱩᱱᱩᱢ ᱛᱮ, ᱚᱱᱟ ᱠᱚᱫᱚ ᱟᱹᱰᱤ ᱱᱟᱯᱟᱭ᱾ ᱢᱮᱱᱠᱷᱟᱱ ᱥᱚ ᱥᱟᱵᱚᱱ, ᱥᱚ ᱥᱩᱱᱩᱢ ᱛᱮ ᱛᱩᱯᱩ ᱯᱷᱟᱨᱪᱟ ᱢᱤᱫ ᱫᱤᱱ ᱵᱟᱠᱷᱨᱟ ᱫᱚ ᱠᱩᱠᱢᱩ ᱫᱚ ᱟᱞᱚᱢ ᱧᱮᱞ ᱦᱚᱪᱚᱭᱟ᱾ ᱥᱩᱫᱷᱟᱹᱭ ᱫᱤᱱ ᱵᱟᱠᱷᱨᱟ ᱠᱩᱠᱢᱩ ᱧᱮᱞ ᱦᱚᱪᱚᱭ ᱢᱮ᱾ ᱵᱮᱥ ᱫᱚᱛᱚ, ᱵᱮᱥ ᱯᱮᱱᱴ ᱚᱱᱠᱟᱱᱟᱜ ᱜᱮ ᱮᱢᱟᱭ ᱢᱮ, ᱛᱟᱦᱮᱸ ᱵᱟᱠᱷᱨᱟ ᱡᱟᱭᱜᱟ ᱮᱢᱟᱭ ᱢᱮ, ᱛᱟᱦᱮᱱᱟᱭ᱾ ᱥᱩᱫᱷᱟᱹᱭ ᱫᱤᱱ ᱡᱮᱢᱚᱱ ᱟᱡᱟᱜ ᱞᱟᱭᱤᱯᱷ ᱥᱩᱫᱷᱟᱹᱨ ᱩᱛᱟᱹᱨᱚᱜ ᱢᱟ, ᱚᱱᱟ ᱫᱚ ᱴᱷᱤᱠ ᱜᱮᱭᱟ᱾ ᱱᱤᱛᱚᱜ ᱮ ᱵᱷᱟᱭᱨᱟᱞ ᱟᱠᱟᱱᱟ, ᱱᱤᱛᱚᱜ ᱥᱮᱨᱮᱧ ᱯᱮ ᱵᱮᱱᱟᱣᱮᱫᱼᱟ, ᱤᱱᱟᱹ ᱯᱚᱨᱮ ᱟᱞᱵᱚᱢ ᱯᱮ ᱵᱮᱱᱟᱣᱟ, ᱟᱞᱵᱚᱢ ᱦᱚᱸ ᱨᱤᱞᱤᱡᱚᱜ ᱞᱟᱹᱜᱤᱫ ᱦᱟᱸᱜ᱾ ᱟᱞᱵᱚᱢ ᱵᱮᱱᱟᱣ ᱯᱚᱨᱮ ᱢᱤᱫᱴᱟᱝ ᱜᱟᱱ ᱯᱚᱨᱮ ᱟᱨᱦᱚᱸ ᱟᱫ ᱮᱱᱟᱭ᱾ ᱚᱱᱠᱟ ᱜᱮ ᱢᱤᱫᱴᱟᱝ ᱵᱷᱟᱭᱨᱟᱞ ᱞᱮᱱᱟᱭ ᱛᱟᱞᱟᱨᱮ, ᱠᱟᱪᱟ ᱵᱟᱫᱟᱢ, ᱵᱟᱫᱟᱢ ᱵᱟᱫᱟᱢ, ᱩᱱᱤ ᱦᱟᱲᱟᱢᱮ ᱵᱷᱟᱭᱨᱟᱞ ᱞᱮᱱᱟᱭ᱾ ᱩᱱᱤ ᱦᱚᱸ ᱯᱩᱨᱟᱹ ᱪᱚᱨᱚᱠ ᱪᱚᱨᱚᱠ ᱠᱩᱲᱤ ᱠᱚ ᱥᱟᱞᱟᱜ ᱨᱤᱞᱥ ᱠᱚ ᱟᱨ ᱵᱟᱝ ᱥᱩᱴᱤᱝ ᱠᱮᱜᱼᱟ ᱠᱚ ᱟᱞᱵᱚᱢ ᱠᱚ, ᱤᱱᱟᱹ ᱯᱚᱨᱮ ᱚᱠᱟᱭᱮᱱ ᱛᱮ ᱟᱫ ᱮᱱᱟᱭ᱾ ᱟᱨᱦᱚᱸ ᱩᱱᱤ ᱵᱟᱫᱟᱢᱮ ᱟᱹᱠᱷᱨᱤᱧᱮᱫ᱾ ᱵᱟᱫᱟᱢ ᱵᱟᱞᱟ ᱦᱩᱭᱮᱱ, ᱥᱮ ᱨᱟᱱᱩ ᱢᱚᱱᱰᱚᱞᱮ ᱦᱩᱭᱮᱱ, ᱟᱨ ᱱᱩᱭ ᱫᱷᱩᱢ, ᱱᱩᱭ ᱫᱚ ᱫᱷᱩᱢ ᱠᱚ ᱧᱩᱛᱩᱢ ᱠᱟᱣᱫᱮᱭᱟ, ᱱᱩᱭ ᱫᱷᱩᱢᱮ ᱦᱩᱭᱮᱱ᱾ ᱡᱟᱦᱟᱸ ᱠᱷᱚᱱ ᱠᱚ ᱦᱮᱡ ᱟᱠᱟᱱᱟ ᱚᱸᱰᱮ ᱜᱮ ᱦᱟᱸᱜ ᱠᱚ ᱨᱩᱣᱟᱹᱲᱟ᱾ ᱥᱟᱶᱛᱟ ᱨᱮᱱ ᱦᱚᱲ ᱫᱚ ᱯᱩᱨᱟᱹ ᱢᱚᱛᱞᱚᱵᱤ ᱦᱚᱲ ᱠᱟᱱᱟ ᱠᱚ᱾ ᱟᱨ ᱠᱤᱪᱷᱩᱜᱟᱱ ᱱᱚᱝᱠᱟᱱ ᱠᱟᱛᱷᱟ, ᱱᱚᱝᱠᱟᱱ ᱰᱟᱭᱞᱚᱜᱽ ᱦᱚᱸᱭ ᱢᱟᱨᱟᱭᱮᱜᱼᱟᱭ ᱥᱮ, ᱢᱟᱱᱮ ᱩᱱᱤ ᱡᱩᱫᱤ ᱢᱮᱱᱴᱟᱞ ᱦᱚᱲᱮ ᱦᱩᱭ ᱠᱚᱜᱼᱟ, ᱵᱟᱭ ᱩᱭᱦᱟᱹᱨ ᱫᱟᱲᱮ ᱠᱮᱭᱟ ᱚᱱᱟ ᱰᱟᱭᱞᱚᱜᱽ᱾ ᱟᱨᱦᱚᱸ ᱢᱤᱢᱤᱫᱴᱟᱝ ᱫᱚ ᱢᱟᱱᱮ ᱢᱮᱥᱟᱦᱟᱜ ᱠᱟᱱᱟᱭ, ᱟᱡᱟᱜ ᱢᱤᱫᱴᱟᱝ ᱤᱭᱩᱱᱤᱠ ᱰᱟᱭᱞᱚᱜᱽ ᱦᱮᱱᱟᱜᱼᱟ, ᱞᱮ ᱵᱮᱴᱟ᱾ ᱟᱨᱮ ᱱᱟᱦᱟᱜ ᱢᱤᱛᱟᱯ, ᱞᱮ ᱵᱮᱴᱟ ᱱᱟ ᱫᱤᱞ ᱠᱚ ᱢᱟᱨ, ᱱᱟ ᱠᱤᱥᱤ ᱨᱚᱠᱤ ᱵᱟᱪᱮ, ᱵᱮᱴᱟ ᱢᱮ ᱥᱤᱫᱷᱤ ᱥᱟᱫᱮ, ᱞᱮ ᱵᱮᱴᱟ ᱟᱠᱪᱷᱮ ᱟᱠᱪᱷᱮ᱾ ᱚᱱᱟ ᱵᱮᱴᱟ ᱫᱚ ᱡᱷᱚᱛᱚ ᱡᱤᱱᱤᱥ ᱨᱮᱜᱮ ᱢᱮᱥᱟᱜᱼᱟᱭ᱾ ᱛᱚ ᱱᱚᱜᱼᱚᱭ ᱱᱚᱝᱠᱟ, ᱢᱟᱱᱮ ᱰᱟᱭᱞᱚᱜᱽ ᱠᱚᱦᱚᱸ ᱠᱞᱤᱭᱚᱨ ᱮ ᱞᱟᱹᱭ ᱫᱟᱲᱮᱭᱟᱜ ᱠᱟᱱᱟᱭ, ᱥᱮᱨᱮᱧ ᱠᱚᱦᱚᱸ ᱠᱞᱤᱭᱚᱨ ᱜᱮ ᱥᱮᱨᱮᱧ ᱫᱟᱲᱮᱭᱟᱜ ᱠᱟᱱᱟᱭ, ᱡᱷᱚᱛᱚᱱᱟᱜ ᱜᱮ ᱴᱷᱤᱠ ᱜᱮᱭᱟᱭ, ᱢᱮᱱᱠᱷᱟᱱ ᱯᱚᱨᱤᱥᱛᱷᱤᱛᱤ ᱨᱮ ᱯᱟᱲᱟᱣ ᱠᱟᱛᱮ ᱩᱱᱤ ᱫᱚ ᱠᱚᱪᱨᱟ ᱰᱟᱵᱟ ᱨᱮ ᱦᱮᱱᱟᱭ ᱠᱟᱫᱮᱭᱟ, ᱠᱚᱪᱨᱟ ᱠᱷᱟᱱᱟ ᱨᱮ ᱵᱟᱧᱪᱟᱜ ᱠᱟᱱᱟᱭ᱾ ᱯᱚᱨᱤᱥᱛᱷᱤᱛᱤ ᱫᱚ ᱦᱩᱭᱩᱜ ᱠᱟᱱᱟ, ᱟᱡ ᱟᱭᱳ ᱟᱺᱜᱤᱨ ᱮᱱᱟᱭ, ᱟᱡ ᱵᱟᱵᱟᱭ ᱜᱚᱡ ᱦᱚᱪᱚ ᱠᱮᱫᱮᱭᱟ, ᱪᱩᱴᱠᱤ ᱟᱭᱳ ᱫᱟᱠᱟ ᱵᱟᱭ ᱮᱢᱟᱭ ᱠᱟᱱᱟᱭ, ᱯᱩᱭᱥᱟᱹᱭ ᱠᱚᱭᱮ ᱠᱟᱱᱟᱭ ᱚᱱᱟ ᱫᱟᱠᱟ ᱵᱟᱠᱷᱨᱟ ᱛᱮ᱾ ᱟᱫᱚ ᱪᱮᱫ ᱮ ᱪᱤᱠᱟᱹᱭᱟ? ᱡᱟᱦᱟᱸ ᱵᱷᱤᱰᱤᱭᱳ ᱠᱚ ᱱᱩᱭ ᱫᱷᱩᱢᱟᱜ ᱱᱤᱛᱚᱜ ᱵᱷᱟᱭᱨᱟᱞᱚᱜ ᱠᱟᱱᱟ, ᱚᱱᱟ ᱠᱚᱫᱚ ᱨᱤᱥᱮᱱᱴᱞᱤ ᱡᱟᱦᱟᱸ ᱠᱚ ᱦᱟᱸᱜ ᱱᱤᱛᱟᱜ ᱦᱮᱞᱛᱷ ᱫᱚ ᱦᱟᱸᱜ ᱢᱚᱴᱟ ᱧᱚᱜ ᱜᱮᱭᱟᱭ, ᱢᱮᱱᱠᱷᱟᱱ ᱠᱤᱪᱷᱩᱜᱟᱱ ᱱᱚᱝᱠᱟᱱᱟᱜ ᱦᱚᱸ ᱵᱷᱟᱭᱨᱟᱞᱚᱜ ᱠᱟᱱᱟ ᱡᱟᱦᱟᱸ ᱫᱚ ᱯᱩᱨᱟᱹᱭ ᱪᱟᱢᱴᱟ ᱜᱮᱭᱟ, ᱢᱮᱱᱫᱚ ᱟᱹᱰᱤ ᱥᱮᱫᱟᱭᱟᱜ ᱵᱷᱤᱰᱤᱭᱳ, 2-3 ᱵᱚᱪᱷᱚᱨ ᱞᱟᱦᱟ ᱨᱮᱱᱟᱜ ᱵᱷᱤᱰᱤᱭᱳ ᱠᱚᱦᱚᱸ ᱵᱷᱟᱭᱨᱟᱞᱚᱜ ᱠᱟᱱᱟ᱾ ᱩᱱᱤ ᱫᱚ ᱩᱱ ᱡᱚᱠᱷᱟᱜ ᱠᱷᱚᱱᱮ ᱥᱮᱨᱮᱧᱮᱫ ᱛᱟᱦᱮᱸᱫ, ᱩᱱ ᱡᱚᱠᱷᱟᱜ ᱠᱷᱚᱱ ᱵᱷᱤᱰᱤᱭᱳ ᱠᱚᱠᱚ ᱩᱴᱷᱟᱹᱭ ᱠᱟᱱ ᱛᱟᱦᱮᱸᱫ, ᱥᱳᱥᱟᱞ ᱢᱤᱰᱤᱭᱟ ᱠᱚᱨᱮ ᱦᱚᱸᱠᱚ ᱟᱲᱟᱜ ᱠᱟᱫᱮᱭᱟ, ᱢᱮᱱᱠᱷᱟᱱ ᱵᱟᱭ ᱵᱷᱟᱭᱨᱟᱞ ᱞᱮᱱᱟ᱾ ᱟᱫᱚ ᱱᱤᱛᱚᱜ ᱚᱠᱛᱚ ᱥᱮᱴᱮᱨ ᱮᱱᱟ, ᱵᱷᱟᱭᱨᱟᱞ ᱮᱱᱠᱷᱟᱱ ᱟᱫᱚ ᱚᱱᱟ ᱢᱟᱨᱮ ᱵᱷᱤᱰᱤᱭᱳ ᱠᱚ ᱩᱰᱩᱠᱚᱜ ᱠᱟᱱ ᱛᱟᱭᱟ᱾ ᱟᱹᱰᱤ ᱦᱟᱦᱟᱲᱟ ᱵᱩᱡᱷᱟᱹᱜ ᱠᱟᱱᱟ᱾ ᱟᱫᱚ ᱚᱱᱟᱜᱮ ᱟᱵᱚ ᱥᱟᱶᱛᱟ ᱨᱮ ᱱᱚᱝᱠᱟᱱ ᱦᱚᱲ ᱟᱹᱰᱤᱜᱟᱱ ᱢᱮᱱᱟᱜ ᱠᱟᱜ ᱠᱚᱣᱟ, ᱟᱵᱚ ᱵᱟᱵᱚᱱ ᱦᱮᱞᱯ ᱫᱟᱲᱮᱭᱟᱠᱚ ᱠᱟᱱᱟ᱾ ᱡᱩᱫᱤ ᱵᱚᱱ ᱦᱮᱞᱯ ᱮᱫ ᱠᱚᱣᱟ, ᱞᱤᱢᱤᱴ ᱴᱟᱭᱤᱢ ᱵᱟᱠᱷᱨᱟ ᱵᱚᱱ ᱦᱮᱞᱯ ᱵᱟᱲᱟᱭᱮᱫ ᱠᱚᱣᱟ, ᱟᱨᱦᱚᱸ ᱵᱚᱱ ᱵᱟᱹᱜᱤᱭᱟᱠᱚ ᱠᱟᱱᱟ᱾ ᱟᱹᱰᱤᱜᱟᱱ ᱯᱩᱭᱥᱟᱹ ᱵᱟᱞᱟ ᱦᱚᱲ ᱦᱚᱸ ᱢᱮᱱᱟᱜ ᱠᱚᱣᱟ᱾ ᱟᱨ ᱱᱚᱣᱟ ᱢᱟ ᱥᱟᱹᱨᱤ ᱠᱟᱛᱷᱟ ᱠᱟᱱ ᱜᱮᱭᱟ, ᱡᱟᱦᱟᱸᱭ ᱴᱷᱮᱡ ᱯᱩᱭᱥᱟᱹ ᱵᱟᱹᱱᱩᱜᱼᱟ, ᱩᱱᱠᱩ ᱜᱮ ᱦᱮᱞᱯ ᱥᱟᱱᱟ ᱠᱚᱣᱟ ᱡᱟᱹᱥᱛᱤ ᱫᱚ᱾ ᱡᱟᱦᱟᱸᱭ ᱴᱷᱮᱡ ᱯᱩᱭᱥᱟᱹ ᱵᱟᱹᱱᱩᱜᱼᱟ, ᱯᱩᱭᱥᱟᱹ ᱵᱟᱹᱱᱩᱜᱼᱟ, ᱫᱤᱞ ᱢᱮᱱᱟᱜ ᱛᱟᱠᱚᱣᱟ᱾ ᱢᱮᱱᱠᱷᱟᱱ ᱡᱟᱦᱟᱸᱭ ᱴᱷᱮᱡ ᱯᱩᱭᱥᱟᱹ ᱢᱮᱱᱟᱜᱼᱟ, ᱩᱱᱤ ᱴᱷᱮᱡ ᱫᱚ ᱫᱤᱞ ᱵᱟᱹᱱᱩᱜ ᱠᱟᱜᱼᱟ, ᱩᱱᱠᱩ ᱠᱚᱫᱚ ᱡᱟᱹᱥᱛᱤ ᱵᱟᱝ ᱦᱮᱞᱯ ᱥᱟᱱᱟ ᱠᱚᱣᱟ᱾ ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱡᱟᱦᱟᱸ ᱠᱚᱨᱮ ᱦᱚᱸ ᱥᱮᱱᱚᱜ ᱛᱟᱵᱚᱱ ᱯᱮ, ᱵᱟᱡᱟᱨ ᱠᱚᱨᱮ ᱡᱟᱦᱟᱸᱭ ᱠᱚᱠᱚ ᱮᱠᱥᱤᱰᱮᱱᱴᱚᱜᱼᱟ, ᱡᱟᱦᱟᱸᱭ ᱯᱩᱭᱥᱟᱹ ᱵᱟᱞᱟ ᱦᱚᱲ ᱰᱤᱭᱩᱴᱤ ᱨᱮ ᱪᱟᱞᱟᱜ ᱠᱟᱱᱟᱭ, ᱩᱱᱤ ᱫᱚ ᱵᱟᱭ ᱛᱤᱸᱜᱩᱱᱟᱭ᱾ ᱚᱸᱰᱮ ᱡᱩᱫᱤ ᱪᱷᱚᱴᱯᱚᱴᱚᱜ ᱨᱮᱦᱚᱸᱭ ᱩᱱᱤ ᱦᱚᱲ, ᱚᱸᱰᱮ ᱵᱟᱭ ᱛᱤᱸᱜᱩᱱᱟᱭ, ᱠᱚᱭᱚᱜ ᱦᱚᱴᱚ ᱟᱭᱟ, ᱩᱴᱷᱟᱹᱜᱼᱟᱭ᱾ ᱪᱮᱫᱟᱜ ᱥᱮ ᱟᱡᱟᱜ ᱵᱤᱡᱽᱱᱮᱥ ᱞᱚᱥᱚᱜᱼᱟ᱾ ᱩᱱᱤ ᱡᱩᱫᱤ ᱚᱸᱰᱮ ᱛᱤᱸᱜᱩᱱᱟᱭ, ᱦᱟᱸᱰᱮ ᱴᱟᱭᱤᱢ ᱨᱮ ᱵᱟᱭ ᱥᱮᱴᱮᱨ ᱫᱟᱲᱮᱭᱟᱜᱼᱟ, ᱟᱡᱟᱜ ᱵᱤᱡᱽᱱᱮᱥ ᱞᱚᱥᱚᱜᱼᱟ, ᱪᱟᱹᱠᱨᱤ ᱪᱟᱞᱟᱣ ᱫᱟᱲᱮᱭᱟᱜᱼᱟ᱾ ᱟᱨ ᱡᱟᱦᱟᱸᱭᱟᱜ ᱠᱟᱹᱢᱤ ᱫᱷᱚᱸᱫᱟ ᱵᱟᱹᱱᱩᱜᱼᱟ, ᱥᱟᱭᱠᱮᱞ ᱛᱮ ᱪᱟᱞᱟᱜ ᱠᱟᱱᱟᱭ, ᱩᱱᱤ ᱴᱷᱮᱡ ᱴᱟᱠᱟ ᱯᱩᱭᱥᱟᱹ ᱵᱟᱹᱱᱩᱜᱼᱟ, ᱩᱱᱤ ᱴᱷᱮᱡ ᱫᱚ ᱫᱤᱞ ᱢᱮᱱᱟᱜᱼᱟ, ᱩᱱᱤ ᱦᱚᱲᱟᱜ ᱢᱮᱫ ᱨᱮ ᱡᱩᱫᱤ ᱦᱟᱹᱱᱤ ᱪᱷᱚᱴᱯᱚᱴ ᱦᱚᱲᱮ ᱯᱟᱲᱟᱜᱼᱟᱭ, ᱛᱚᱵᱮ ᱫᱚ ᱩᱱᱤ ᱫᱟᱹᱲ ᱥᱮᱱ ᱟᱛᱮᱫ ᱩᱱᱤ ᱫᱚᱭ ᱵᱟᱧᱪᱟᱣᱮᱭᱟᱭ, ᱚᱣᱟᱨ ᱫᱩᱜᱮᱭᱟᱭ᱾ ᱟᱨ ᱩᱱᱤ ᱜᱮ, ᱩᱱᱤ ᱨᱮᱸᱜᱮᱡ ᱦᱚᱲ ᱜᱮ ᱱᱟᱹᱜ ᱪᱷᱚᱴᱯᱚᱴ ᱡᱟᱦᱟᱸᱭ ᱮᱠᱥᱤᱰᱮᱱᱴ ᱟᱠᱟᱱᱟᱭ, ᱩᱱᱤ ᱫᱚ ᱦᱟᱸᱜ ᱰᱟᱠᱛᱚᱨ ᱠᱷᱟᱱᱟ ᱫᱚᱭ ᱤᱫᱤᱭᱮᱭᱟᱭ᱾ ᱟᱨ ᱡᱩᱫᱤ ᱩᱱᱤ ᱦᱚᱲᱮ ᱵᱟᱧᱪᱟᱜᱼᱟᱭ, ᱛᱚᱵᱮ ᱫᱚ ᱩᱱᱤ ᱨᱮᱸᱜᱮᱡ ᱦᱚᱲ ᱵᱟᱠᱷᱨᱟ ᱜᱮ ᱵᱟᱧᱪᱟᱜᱼᱟᱭ, ᱠᱤᱥᱟᱹᱬ ᱦᱚᱲ ᱵᱟᱠᱷᱨᱟ ᱫᱚ ᱵᱟᱭ ᱵᱟᱧᱪᱟᱜᱼᱟ᱾ ᱱᱚᱣᱟ ᱫᱚ ᱥᱤᱥᱴᱮᱢ ᱠᱟᱱᱟ, ᱟᱵᱚ ᱥᱟᱶᱛᱟ ᱨᱮᱱᱟᱜ ᱥᱤᱥᱴᱮᱢ ᱠᱟᱱᱟ᱾ ᱠᱤᱥᱟᱹᱬ ᱦᱚᱲ ᱴᱷᱮᱡ ᱫᱚ ᱴᱟᱭᱤᱢ ᱵᱟᱹᱱᱩᱜᱼᱟ, ᱨᱮᱸᱜᱮᱡ ᱦᱚᱲ ᱴᱷᱮᱡ ᱫᱚ ᱴᱟᱭᱤᱢ ᱟᱨ ᱴᱟᱭᱤᱢ ᱜᱮ ᱢᱮᱱᱟᱜᱼᱟ᱾ ᱱᱚᱣᱟ ᱪᱮᱛᱟᱱ ᱨᱮ ᱠᱚᱢᱮᱱᱴ ᱛᱟᱵᱚᱱ ᱯᱮ᱾ ᱟᱨ ᱪᱮᱫ ᱤᱧ ᱞᱟᱹᱭᱟ, ᱱᱤᱝᱠᱟᱹ ᱫᱷᱟᱨᱟ ᱜᱮ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾